ᱡᱚᱦᱟᱨ᱾ ᱱᱚᱣᱟ ᱠᱷᱚᱵᱚᱨ ᱫᱚ ᱠᱟᱱᱟ ᱞᱚᱠᱷᱱᱚᱣ ᱨᱮᱭᱟᱜ, ᱡᱟᱦᱟᱸ ᱨᱮ ᱢᱤᱫᱴᱮᱡ ᱥᱟᱱᱛᱟᱲ ᱦᱚᱲ, ᱧᱩᱛᱩᱢ ᱠᱚ ᱢᱮᱱᱮᱜᱼᱟ ᱫᱤᱱᱮᱥ ᱢᱩᱨᱢᱩ, ᱩᱱᱤ ᱢᱤᱫᱴᱮᱡ CBI ASI ᱠᱮ ᱛᱤᱨ ᱠᱟᱢᱟᱱ ᱛᱮ ᱛᱩᱧ ᱠᱮᱫᱮᱭᱟᱭ ᱟᱨ ᱡᱚᱠᱷᱢᱤ ᱠᱮᱫᱮᱭᱟᱭ᱾ ᱛᱟᱦᱞᱮ ᱠᱷᱟᱱ ᱛᱮᱫᱚ ᱱᱚᱣᱟ ᱵᱮᱯᱟᱨ ᱫᱚ ᱪᱮᱫ ᱠᱟᱱᱟ? ᱟᱹᱰᱤ ᱦᱚᱲ ᱠᱚ ᱠᱷᱚᱡᱽ ᱠᱷᱚᱵᱚᱨ ᱠᱮᱜᱼᱟ, ᱠᱩᱞᱤ ᱵᱟᱲᱟ ᱠᱮᱫᱮᱭᱟ ᱠᱚ᱾ ᱛᱚ ᱩᱱᱤ ᱞᱟᱹᱭ ᱠᱮᱜᱼᱟᱭ ᱡᱮ 30-32 ᱥᱟᱞ ᱢᱟᱲᱟᱝ ᱛᱮ ᱢᱤᱫᱴᱟᱝ ᱜᱷᱩᱥ ᱞᱮᱱᱫᱮᱱ ᱨᱮᱭᱟᱜ ᱠᱤᱪᱷᱩ ᱵᱮᱯᱟᱨ ᱛᱟᱦᱮᱸ ᱞᱮᱱᱟ ᱨᱮᱞᱣᱮ ᱨᱮ᱾ ᱚᱱᱟ ᱠᱟᱨᱚᱱ ᱛᱮ ᱟᱹᱰᱤ ᱦᱚᱲᱟᱜ ᱱᱚᱠᱨᱤ ᱪᱟᱞᱟᱣ ᱮᱱᱟ᱾ ᱛᱚ ᱚᱱᱟ ᱢᱟᱫᱽᱫᱷᱚᱢ ᱨᱮ ᱱᱩᱭ ᱦᱚᱸ ᱢᱤᱫᱴᱟᱝ ᱥᱚᱡᱽᱡᱚᱱ ᱯᱩᱨᱩᱥ ᱡᱟᱦᱟᱸᱭ ᱛᱟᱦᱮᱸ ᱞᱮᱱᱟᱭ, ᱩᱱᱤ ᱦᱚᱸ ᱱᱚᱣᱟ ᱨᱮᱭᱟᱜ ᱥᱤᱠᱟᱨ ᱦᱩᱭ ᱞᱮᱱᱟᱭ᱾ ᱛᱟᱦᱞᱮ ᱠᱷᱟᱱ ᱛᱮᱫᱚ ᱚᱱᱟ ᱨᱟᱹᱜᱤ ᱛᱮᱦᱮᱧ ᱫᱷᱟᱹᱵᱤᱡ ᱫᱚᱦᱚ ᱞᱟᱜᱼᱟᱭ, ᱢᱚᱱᱮᱨᱮ ᱫᱩᱠ ᱡᱟᱦᱟᱸ ᱛᱟᱦᱮᱸ ᱞᱮᱱᱟ ᱫᱚᱦᱚ ᱞᱟᱜᱼᱟᱭ᱾ ᱟᱨ ᱛᱮᱦᱮᱧ ᱱᱚᱣᱟ ᱱᱮᱥᱱᱟᱞ ᱱᱤᱭᱩᱡᱽ ᱵᱮᱱᱟᱣ ᱮᱱᱟ ᱟᱨ ᱞᱚᱠᱷᱱᱚᱣ ᱨᱮ CBI office building ᱵᱟᱦᱨᱮ ᱨᱮ ᱟᱡ ᱢᱟᱱᱮ ᱟᱜᱼᱥᱟᱨ ᱤᱫᱤ ᱠᱟᱛᱮ ᱱᱚᱣᱟ ᱡᱤᱱᱤᱥ ᱮ ᱠᱚᱨᱟᱣ ᱠᱮᱜᱼᱟ᱾ ᱛᱟᱦᱞᱮ ᱡᱮᱭᱥᱮ ᱠᱤ ᱤᱧ ᱦᱚᱸ ᱢᱤᱫᱴᱟᱝ ᱥᱚᱨᱠᱟᱨᱤ ᱨᱤᱞᱮᱴᱮᱰ ᱦᱚᱲ ᱠᱟᱹᱱᱟᱹᱧ, ᱤᱧ ᱵᱩᱡᱷᱟᱹᱣ ᱫᱟᱲᱮᱭᱟᱜ ᱠᱟᱹᱱᱟᱹᱧ ᱡᱮ ᱛᱤᱱᱟᱹᱜ ᱠᱚᱥᱴᱚ ᱛᱮ ᱟᱵᱚ ᱥᱟᱱᱛᱟᱲ, ᱢᱟᱱᱮ ᱡᱟᱦᱟᱸᱭ ᱟᱹᱫᱤᱵᱟᱹᱥᱤ ᱠᱟᱱᱟ ᱵᱚᱱ, ᱟᱹᱰᱤ ᱠᱚᱥᱴᱚ ᱛᱮ ᱱᱚᱠᱨᱤ ᱪᱟᱹᱠᱨᱤ ᱵᱚᱱ ᱧᱟᱢᱟ, ᱟᱹᱰᱤ ᱠᱚᱥᱴᱚ ᱛᱮ ᱢᱤᱫᱴᱮᱱ ᱢᱩᱠᱟᱢ ᱵᱚᱱ ᱦᱟᱹᱥᱤᱞᱟ᱾ ᱡᱟᱦᱟᱸᱭ ᱨᱤᱱ ᱵᱟᱵᱟ ᱢᱚᱡᱽᱫᱩᱨᱤᱭᱮᱫᱼᱟ ᱠᱚ, ᱡᱟᱦᱟᱸᱭ ᱨᱤᱱ ᱟᱭᱳ ᱵᱟᱵᱟ ᱠᱷᱮᱛᱤ ᱵᱟᱲᱤᱭᱮᱫᱼᱟ ᱠᱚ, ᱟᱨ ᱡᱟᱦᱟᱸᱭ ᱢᱟᱱᱮ ᱦᱟᱥᱟ ᱚᱲᱟᱜ ᱠᱷᱚᱱ ᱵᱟᱦᱨᱮ ᱵᱟᱭ ᱚᱰᱚᱠ ᱟᱠᱟᱱᱟ, ᱫᱟᱜ ᱢᱟᱹᱲᱤ ᱢᱩᱱᱜᱟᱹ ᱟᱲᱟᱜ, ᱵᱟᱠᱷᱟᱱ ᱵᱟᱲᱜᱮ ᱨᱮᱭᱟᱜ ᱡᱷᱟᱲ ᱠᱚ ᱡᱚᱢ ᱵᱟᱲᱟ ᱠᱟᱛᱮᱫ, ᱢᱟᱱᱮ ᱟᱲᱟᱜ ᱥᱟᱠᱟᱢ ᱡᱚᱢ ᱠᱟᱛᱮᱫ ᱵᱚᱱ ᱢᱟᱹᱱᱢᱤ ᱵᱚᱱ ᱵᱮᱱᱟᱜ ᱠᱟᱱᱟ᱾ ᱟᱨ ᱟᱵᱚ ᱡᱩᱫᱤ ᱢᱤᱫᱴᱮᱱ ᱢᱩᱠᱟᱢ ᱨᱮᱵᱚᱱ ᱥᱮᱴᱮᱨᱮᱱᱟ, ᱡᱟᱦᱟᱸ ᱨᱮ ᱯᱨᱚᱛᱮᱠ ᱢᱟᱥ ᱨᱮ ᱢᱤᱫᱴᱮᱱ ᱤᱱᱠᱟᱢ ᱦᱤᱡᱩᱜ ᱠᱟᱱᱟ, ᱛᱟᱦᱞᱮ ᱠᱷᱟᱱ ᱛᱮᱫᱚ ᱟᱵᱚᱣᱟᱜ ᱥᱚᱢᱟᱡᱽ ᱨᱮ ᱢᱟᱱᱮ ᱪᱮᱫ ᱵᱚᱫᱞᱟᱣ ᱦᱤᱡᱩᱜ ᱠᱟᱱᱟ? ᱟᱵᱚᱣᱟᱜ ᱡᱟᱦᱟᱸ ᱯᱚᱨᱤᱵᱟᱨ ᱠᱟᱱᱟ, ᱯᱮᱲᱟ ᱯᱩᱨᱵᱷᱩ ᱠᱟᱱᱟ ᱠᱚ, ᱜᱤᱫᱽᱨᱟᱹ, ᱟᱵᱚᱣᱟᱜ ᱯᱷᱤᱭᱩᱪᱟᱨ, ᱚᱱᱟ ᱫᱚ ᱪᱮᱛᱟᱱ ᱥᱮᱫ ᱜᱮ ᱪᱟᱞᱟᱣ ᱤᱫᱤᱜ ᱠᱟᱱᱟ᱾ ᱟᱨ ᱚᱱᱟ ᱛᱟᱠ ᱨᱮ ᱱᱚᱝᱠᱟ ᱢᱤᱫᱴᱟᱝ ᱜᱷᱚᱴᱚᱱᱟ ᱦᱩᱭᱩᱜᱼᱟ ᱡᱮ ᱱᱚᱠᱨᱤ ᱪᱟᱞᱟᱣ ᱜᱚᱫᱚᱜᱼᱟ ᱪᱷᱳᱴᱟ ᱢᱳᱴᱟ ᱠᱟᱨᱚᱱ ᱛᱮ, ᱡᱟᱦᱟᱸ ᱨᱮ ᱟᱵᱚ ᱦᱚᱲ ᱫᱚ ᱯᱩᱭᱥᱟᱹ ᱦᱟᱛᱟᱣ ᱨᱮᱭᱟᱜ ᱠᱳᱱᱳ ᱤᱭᱟᱹ ᱵᱟᱹᱪᱩᱜ ᱟᱱ ᱛᱟᱵᱚᱱᱟ, ᱞᱳᱵᱷ ᱵᱟᱹᱪᱩᱜ ᱟᱹᱱᱤᱡ᱾ ᱮᱱᱠᱷᱟᱱ ᱩᱱᱤ ᱪᱮᱫ ᱢᱟᱱᱮ ᱢᱟᱱᱥᱤᱠ ᱯᱨᱚᱛᱟᱲᱚᱱᱟ ᱯᱟᱲᱟᱣ ᱞᱮᱱ ᱛᱟᱭᱟ᱾ ᱛᱚ ᱱᱚᱣᱟ ᱫᱚ ᱦᱩᱭ ᱟᱠᱟᱱᱟ ᱠᱤᱭᱩᱸᱠᱤ ᱟᱵᱚ ᱫᱚ ᱵᱟᱵᱚᱱ ᱪᱟᱞᱟᱠᱟ, ᱟᱹᱰᱤ ᱵᱚᱱ ᱥᱚᱡᱷᱮ ᱜᱮᱭᱟ᱾ ᱪᱟᱹᱠᱨᱤ ᱡᱟᱭᱜᱟ ᱠᱚᱨᱮ ᱦᱚᱸ ᱟᱹᱰᱤ ᱵᱚᱱ ᱵᱷᱚᱨᱥᱟ ᱟᱠᱚᱣᱟ ᱦᱚᱲ ᱠᱚ, ᱟᱹᱰᱤ ᱯᱳᱞᱟᱭᱤᱴᱞᱤ ᱜᱮ ᱡᱟᱦᱟᱸ ᱠᱟᱜᱚᱡᱽ ᱜᱮᱵᱚᱱ ᱥᱟᱭᱤᱱᱟ, ᱡᱟᱦᱟᱸ ᱮᱠᱴᱤᱵᱷᱤᱴᱤ ᱨᱮᱜᱮ ᱟᱹᱰᱤ ᱡᱳᱨ ᱟᱵᱚ ᱵᱚᱱ ᱦᱚᱸ ᱦᱟᱸ ᱠᱟᱜᱼᱟ ᱵᱚᱱ᱾ ᱠᱤᱱᱛᱩ ᱱᱚᱣᱟ ᱡᱤᱱᱤᱥ ᱪᱷᱟᱹᱛᱤᱠ ᱫᱚ ᱮᱠᱫᱚᱢ ᱵᱟᱠᱚ ᱠᱚᱨᱟᱣᱟ᱾ ᱩᱱᱠᱩ ᱵᱚᱦᱚᱛ ᱜᱮ ᱡᱟᱦᱟᱸ ᱛᱤᱱᱟᱹᱜ ᱚᱞ ᱯᱟᱲᱦᱟᱣ ᱨᱮ ᱤᱱᱴᱮᱞᱤᱡᱮᱱᱴ ᱛᱟᱦᱮᱱᱟᱠᱚ ᱥᱮ ᱵᱟᱠᱚ ᱛᱟᱦᱮᱱᱟ, ᱠᱤᱱᱛᱩ ᱫᱤᱢᱟᱜᱽ ᱛᱟᱠᱚ ᱫᱚ ᱳᱯᱮᱱ ᱛᱟᱦᱮᱱᱟ, ᱟᱯᱰᱮᱴᱮᱰ ᱠᱚ ᱛᱟᱦᱮᱱᱟ᱾ ᱪᱮᱫ ᱦᱩᱭᱩᱜ ᱠᱟᱱᱟ, ᱪᱮᱫ ᱵᱟᱭ ᱦᱩᱭᱩᱜ ᱠᱟᱱᱟ, ᱚᱠᱟᱨᱮ ᱪᱮᱫ ᱧᱟᱢᱚᱜ ᱠᱟᱱᱟ, ᱵᱟᱭ ᱧᱟᱢᱚᱜ ᱠᱟᱱᱟ, ᱪᱮᱫ ᱞᱮᱠᱟᱛᱮ ᱪᱮᱛᱟᱱᱤᱧ ᱨᱟᱠᱟᱵᱟ, ᱥᱚᱢᱚᱥᱛᱚ ᱴᱟᱭᱤᱢ ᱱᱤᱭᱟᱹ ᱜᱮᱠᱚ ᱩᱭᱦᱟᱹᱨᱟ, ᱡᱟᱦᱟᱸ ᱫᱚᱠᱚ ᱢᱮᱱᱟ ᱛᱮᱞ ᱢᱟᱨᱱᱟ, ᱦᱮᱸ ᱥᱮ? ᱟᱨ ᱟᱵᱚ ᱡᱟᱹᱛ ᱨᱮᱱ ᱦᱚᱲ ᱪᱮᱫ ᱠᱚ ᱩᱭᱦᱟᱹᱨᱟ, ᱤᱧᱟᱹᱜ ᱠᱟᱹᱢᱤ ᱟᱹᱰᱤ ᱵᱮᱥ ᱛᱤᱧ ᱠᱚᱨᱟᱣᱟ, ᱟᱹᱰᱤ ᱵᱮᱥ ᱛᱮ ᱢᱟᱲᱟᱝ ᱥᱮᱫ ᱤᱧ ᱪᱟᱞᱟᱜᱼᱟ, ᱠᱤᱱᱛᱩ ᱵᱮᱥ ᱠᱟᱹᱢᱤ ᱫᱚ ᱠᱚᱨᱟᱣ ᱨᱮᱭᱟᱜ ᱠᱷᱚᱢᱚᱛᱟ ᱩᱱᱤ ᱪᱷᱟᱹᱛᱤᱠ ᱴᱷᱮᱱ ᱦᱚᱸ ᱢᱮᱱᱟᱜᱼᱟ, ᱩᱱᱤ ᱪᱮᱫᱟᱜ ᱵᱟᱭ ᱠᱚᱨᱟᱣᱟ? ᱪᱮᱫᱟᱜ ᱩᱱᱤ ᱛᱟᱦᱞᱮ ᱛᱮᱞ ᱢᱟᱨᱟᱭ? ᱟᱨ ᱟᱵᱚᱨᱮᱱ ᱦᱚᱲ ᱚᱱᱟ ᱵᱟᱵᱚᱱ ᱠᱚᱨᱟᱣᱟ᱾ ᱛᱮᱞ ᱢᱟᱨᱱᱟ ᱫᱚ ᱢᱤᱫ ᱛᱚᱨᱚᱯ ᱛᱮᱫᱚ ᱵᱟᱭ ᱩᱪᱤᱛᱟ, ᱱᱚᱣᱟ ᱫᱚ ᱢᱤᱫᱴᱟᱝ ᱪᱟᱯᱞᱩᱥᱤ ᱠᱟᱹᱢᱤ ᱠᱟᱱᱟ᱾ ᱠᱤᱱᱛᱩ ᱤᱧᱟᱹᱜ ᱫᱚ ᱱᱚᱣᱟ ᱠᱟᱹᱦᱱᱤ, ᱢᱟᱱᱮ ᱤᱧ ᱱᱚᱣᱟ ᱠᱟᱹᱦᱱᱤ ᱢᱮᱱ ᱯᱤᱪᱷᱮ ᱱᱚᱣᱟ ᱤᱭᱟᱹ ᱠᱟᱱᱟ ᱡᱮ ᱡᱚᱠᱷᱚᱱ ᱡᱟᱦᱟᱸ ᱞᱮᱠᱟ ᱫᱚᱨᱠᱟᱨ ᱯᱟᱲᱟᱜᱼᱟ, ᱚᱱᱟ ᱦᱤᱥᱟᱹᱵ ᱛᱮ ᱥᱚᱵ ᱡᱟᱭᱜᱟ ᱨᱮ ᱰᱷᱟᱞᱟᱣ ᱦᱩᱭᱩᱜᱼᱟ᱾ ᱟᱨ ᱚᱱᱟ ᱦᱤᱥᱟᱹᱵ ᱛᱮᱜᱮ ᱟᱵᱚ ᱢᱟᱲᱟᱝ ᱥᱮᱫ, ᱞᱟᱦᱟ ᱥᱮᱫ ᱪᱟᱞᱟᱣ ᱦᱩᱭᱩᱜᱼᱟ᱾ ᱵᱟᱝᱠᱷᱟᱱ ᱫᱚ ᱱᱤᱛᱚᱜ ᱟᱵᱚ ᱡᱟᱦᱟᱸ ᱛᱤᱱᱟᱹᱜ ᱯᱟᱨᱥᱮᱱᱴᱮᱡᱽ ᱱᱚᱠᱨᱤ ᱨᱮ ᱢᱮᱱᱟᱜ ᱵᱚᱱᱟ, ᱪᱤᱠᱟᱹ ᱛᱮᱵᱚᱱ ᱢᱟᱲᱟᱝᱚᱜ ᱠᱟᱱᱟ? ᱡᱟᱦᱟᱸᱭ ᱜᱮ ᱱᱚᱠᱨᱤ ᱪᱟᱹᱠᱨᱤ ᱦᱚᱲ ᱢᱮᱱᱟᱜ ᱠᱚᱣᱟ, ᱟᱹᱛᱩ ᱫᱤᱥᱚᱢ ᱛᱟᱞᱟ ᱨᱮᱠᱚ ᱢᱮᱛᱟ ᱠᱚᱣᱟ, "ᱱᱩᱭ ᱫᱚ ᱵᱟᱭ ᱵᱮᱥᱟ, ᱢᱚᱛᱞᱚᱵᱤ ᱜᱮᱭᱟᱭ, ᱱᱚᱝᱠᱟᱱ ᱜᱮᱭᱟᱭ, ᱦᱟᱱᱠᱟᱱ ᱜᱮᱭᱟᱭ᱾" ᱩᱱᱤ ᱫᱚ ᱵᱟᱭ ᱚᱱᱠᱟᱱᱟ, ᱡᱮᱛᱮ ᱫᱚ ᱵᱟᱠᱚ ᱚᱱᱠᱟᱱᱟ, ᱠᱤᱱᱛᱩ ᱚᱱᱟ ᱡᱟᱦᱟᱸ ᱟᱱᱰᱟᱨᱥᱴᱮᱱᱰᱤᱝ ᱟᱨ ᱡᱟᱦᱟᱸ ᱢᱮᱱᱴᱟᱞᱤᱴᱤ, ᱚᱱᱟ ᱜᱮ ᱵᱚᱫᱚᱞᱚᱜᱼᱟ᱾ ᱛᱚ ᱱᱚᱣᱟ ᱢᱮᱱᱴᱟᱞᱤᱴᱤ, ᱱᱚᱣᱟ ᱟᱱᱰᱟᱨᱥᱴᱮᱱᱰᱤᱝ ᱡᱩᱫᱤ ᱟᱹᱛᱩ ᱫᱤᱥᱚᱢ ᱨᱮᱱ ᱦᱚᱲ ᱠᱚᱣᱟᱜ ᱦᱩᱭᱩᱜᱼᱟ, ᱩᱱᱠᱩ ᱫᱚᱠᱚ ᱢᱮᱛᱟ ᱠᱚᱣᱟ, ᱵᱟᱠᱚ ᱱᱚᱠᱨᱤ ᱪᱟᱹᱠᱨᱤ ᱨᱮᱦᱚᱸ ᱠᱚ ᱢᱮᱛᱟ ᱠᱚᱣᱟ, ᱟᱹᱰᱤ ᱠᱚ ᱜᱷᱚᱢᱚᱸᱰ ᱜᱮᱭᱟ᱾ ᱜᱷᱚᱢᱚᱸᱰ ᱫᱚ ᱵᱟᱝ ᱠᱟᱱᱟ, ᱱᱚᱣᱟ ᱫᱚ ᱥᱚᱢᱚᱭᱟᱜ ᱰᱤᱢᱟᱱᱰ ᱠᱟᱱᱟ ᱡᱮ ᱟᱯᱮ ᱦᱚᱸ ᱡᱮᱛᱮ ᱦᱚᱲ ᱱᱚᱠᱨᱤ ᱦᱩᱭᱩᱜ ᱵᱟᱭ ᱱᱚᱠᱨᱤ ᱦᱩᱭᱩᱜ, ᱢᱟᱱᱮ ᱳᱯᱮᱱ your mind. ᱟᱨ ᱟᱵᱚ ᱱᱤᱛᱚᱜ ᱥᱚᱢᱚᱭ ᱠᱟᱱᱟ ᱡᱮ ᱪᱟᱞᱟᱠ ᱪᱟᱛᱩᱨ ᱵᱮᱱᱟᱣ ᱨᱮᱭᱟᱜ, ᱡᱟᱦᱟᱸ ᱛᱤᱱᱟᱹᱜ ᱥᱤᱫᱷᱟᱹ ᱵᱚᱱ ᱛᱟᱦᱮᱸ ᱞᱮᱱᱟ, ᱥᱤᱫᱷᱟᱹ ᱵᱚᱱ ᱵᱮᱱᱟᱣ ᱮᱱᱟ᱾ ᱛᱚ ᱫᱚ ᱡᱮᱛᱮ ᱦᱚᱲ ᱢᱟᱱᱮ ᱱᱚᱣᱟ ᱠᱟᱞᱪᱟᱨᱟᱞ ᱡᱟᱦᱟᱸ ᱛᱤᱱᱟᱹᱜ ᱮᱠᱥᱴᱨᱟ ᱠᱟᱞᱪᱟᱨᱟᱞ ᱯᱨᱳᱜᱨᱟᱢ, ᱡᱟᱦᱟᱸ ᱫᱚᱠᱚ ᱢᱮᱱᱟ ᱪᱷᱟᱯᱚᱞ ᱪᱷᱟᱯᱚᱞ ᱰᱟᱱᱥ, ᱦᱮᱸ, ᱟᱨ 50ᱴᱤ ᱡᱟᱭᱜᱟ ᱨᱮ ᱵᱟᱦᱟ ᱮᱱᱮᱡ, ᱰᱨᱟᱢᱟ, ᱡᱟᱦᱟᱸ ᱜᱮ, ᱱᱚᱣᱟ ᱠᱚᱨᱮ ᱠᱷᱚᱱ ᱵᱟᱦᱨᱮ ᱚᱰᱚᱠ ᱠᱟᱛᱮᱫ ᱨᱩᱴᱤ ᱨᱳᱡᱽᱜᱟᱨ ᱨᱮ ᱞᱟᱜᱟᱣ ᱦᱩᱭᱩᱜᱼᱟ᱾ ᱫᱩᱱᱤᱭᱟᱹ ᱨᱮ ᱪᱮᱫ ᱪᱟᱞᱟᱜ ᱠᱟᱱᱟ, ᱚᱱᱟ ᱦᱤᱥᱟᱹᱵ ᱛᱮ ᱟᱯᱰᱮᱴᱮᱰ ᱦᱩᱭᱩᱜᱼᱟ᱾ ᱢᱤᱱᱤᱢᱟᱢ ᱯᱟᱲᱦᱟᱭ ᱫᱤᱢᱟᱜᱽ ᱠᱮ ᱥᱟᱛᱷ ᱠᱚᱨᱟᱣ ᱦᱩᱭᱩᱜᱼᱟ, ᱛᱟᱠᱤ ᱦᱚᱥᱯᱤᱴᱟᱞ ᱨᱮ, ᱨᱮᱞᱣᱮ ᱥᱴᱮᱥᱚᱱ ᱨᱮ, ᱟᱵᱟᱨ ᱡᱟᱦᱟᱸ ᱜᱮ ᱯᱩᱞᱤᱥ ᱥᱴᱮᱥᱚᱱ ᱦᱩᱭᱩᱜ, ᱡᱟᱦᱟᱸ ᱨᱮ ᱱᱤᱡᱮᱭᱟᱜ ᱯᱷᱚᱨᱚᱢ ᱱᱤᱡᱮᱛᱮ ᱯᱮᱨᱮᱡ ᱦᱩᱭᱩᱜᱼᱟ, ᱫᱷᱳᱠᱟ ᱫᱷᱟᱹᱲᱤ ᱟᱞᱚᱯᱮ ᱧᱟᱢ ᱢᱟ᱾ ᱚᱱᱟ ᱞᱟᱹᱜᱤᱫ ᱯᱟᱲᱦᱟᱭ ᱞᱮᱠᱷᱟᱡ ᱫᱚ ᱫᱚᱨᱠᱟᱨ ᱜᱮ ᱠᱟᱱᱟ᱾ ᱯᱟᱲᱦᱟᱭ ᱞᱮᱠᱷᱟᱡ ᱫᱚ ᱥᱩᱢᱩᱝ ᱪᱟᱹᱠᱨᱤ ᱞᱟᱹᱜᱤᱫ ᱫᱚ ᱵᱟᱝ ᱠᱟᱱᱟ᱾ ᱛᱚᱵᱮ ᱟᱵᱚᱣᱟᱜ ᱥᱚᱢᱟᱡᱽ ᱫᱚ ᱱᱚᱱᱛᱮ ᱤᱫᱤ ᱦᱩᱭᱩᱜᱼᱟ ᱡᱮ ᱚᱲᱟᱜ ᱨᱮ ᱡᱮᱛᱮ ᱦᱚᱲ ᱢᱤᱱᱤᱢᱟᱢ ᱜᱨᱮᱡᱩᱭᱮᱥᱚᱱᱚᱜ ᱢᱟᱠᱚ, ᱫᱤᱢᱟᱜᱽ ᱠᱮ ᱥᱟᱛᱷ ᱠᱤ ᱚᱠᱟᱨᱮ ᱪᱮᱫ ᱪᱟᱞᱟᱜ ᱠᱟᱱᱟ᱾ ᱟᱨ ᱟᱵᱚᱣᱟᱜ ᱡᱟᱦᱟᱸ ᱜᱮ ᱨᱳᱡᱤ ᱨᱳᱡᱽᱜᱟᱨ ᱠᱟᱱᱟ, ᱚᱱᱟ ᱫᱚ ᱠᱚᱱᱴᱤᱱᱤᱭᱩᱴᱤ ᱛᱟᱦᱮᱱ ᱫᱚᱨᱠᱟᱨ᱾ ᱠᱷᱮᱛᱤ ᱵᱟᱲᱤ, ᱨᱳᱡᱽᱜᱟᱨ, ᱵᱮᱨᱳᱡᱽᱜᱟᱨ, ᱞᱮᱵᱟᱨ ᱡᱚᱵ, ᱡᱟᱦᱟᱸ ᱡᱚᱵ ᱜᱮ᱾ ᱟᱨ ᱢᱟᱭᱤᱱᱰ ᱳᱯᱮᱱ ᱫᱚᱨᱠᱟᱨ, ᱛᱟᱠᱤ ᱱᱚᱜᱼᱚ ᱱᱚᱝᱠᱟ ᱡᱮ ᱜᱷᱚᱴᱚᱱᱟ ᱦᱩᱭᱩᱜ ᱠᱟᱱᱟ, ᱱᱤᱛᱚᱜ ᱢᱟ ᱩᱱᱤ ᱦᱚᱲ ᱠᱚ ᱪᱤᱠᱟᱹᱭᱮᱭᱟ ᱠᱚ? ᱥᱟᱡᱟ ᱢᱟ ᱟᱡ ᱜᱮ ᱧᱟᱢᱟᱭ ᱥᱮ, ᱡᱟᱦᱟᱸ ᱢᱟᱲᱟᱝ ᱛᱮ ᱧᱟᱢ ᱟᱠᱟᱫ ᱟᱭ, ᱱᱤᱛᱚᱜ ᱟᱨᱚ ᱫᱚᱦᱲᱟ ᱛᱮ ᱧᱟᱢᱟ, ᱫᱟᱞ ᱮ ᱧᱟᱢ ᱠᱮᱜᱼᱟ ᱥᱚ ᱟᱞᱟᱫᱟ᱾ ᱮᱠᱷᱟᱱ ᱛᱮᱫᱚ ᱟᱡ ᱫᱚ ᱫᱟᱭᱟ ᱟᱭᱟ ᱠᱚ ᱥᱮ ᱟᱵᱚ ᱥᱚᱢᱟᱡᱽ ᱠᱚ ᱪᱮᱫ ᱠᱚ ᱢᱮᱛᱟ ᱟᱠᱚᱣᱟ? ᱛᱚ ᱥᱚᱢᱟᱡᱽ ᱨᱮ ᱡᱟᱦᱟᱸ ᱛᱤᱱᱟᱹᱜ ᱜᱮ ᱱᱚᱣᱟ ᱠᱚ ᱦᱩᱭᱩᱜ ᱠᱟᱱᱟ, ᱵᱩᱫᱽᱫᱷᱤᱡᱤᱵᱤ ᱦᱚᱲ ᱠᱚ ᱟᱨᱦᱚᱸ ᱵᱮᱥ ᱵᱮᱥ ᱠᱟᱹᱢᱤ ᱯᱮ, ᱛᱟᱠᱤ ᱟᱵᱚᱨᱮᱱ ᱟᱹᱛᱩ ᱫᱤᱥᱚᱢ ᱨᱮᱱ ᱦᱚᱲ ᱡᱟᱦᱟᱸᱭ ᱜᱮ ᱦᱮᱞᱯ ᱫᱚᱨᱠᱟᱨ ᱟᱨᱦᱚᱸ ᱪᱮᱛᱟᱱ ᱥᱮᱫ ᱠᱚ ᱨᱟᱠᱟᱵᱚᱜ ᱢᱟ᱾ ᱡᱚᱦᱟᱨ ᱜᱮ᱾